ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱨᱤᱧ ᱪᱟᱞᱟᱵᱚᱱ ᱠᱟᱱᱟ᱾ ᱛᱮᱦᱮᱧ ᱫᱚ ᱥᱟᱶᱛᱟ ᱛᱟᱨᱟᱥ ᱠᱟᱱᱟᱭᱥᱚᱨ ᱵᱩᱨᱩ ᱫᱮᱡᱚᱜ ᱮ ᱦᱮᱡ ᱟᱠᱟᱱᱟ᱾ ᱱᱚᱣᱟ ᱫᱚ ᱡᱷᱟᱲᱠᱷᱚᱸᱰ ᱨᱮ ᱯᱟᱲᱟᱜ ᱠᱟᱱᱟ᱾ ᱟᱫᱚ ᱦᱚᱞᱟ ᱜᱮ ᱵᱚᱸᱜᱟ ᱵᱩᱨᱩ ᱫᱚ ᱦᱩᱭ ᱟᱠᱟᱱᱟ, ᱛᱚᱵᱮ ᱛᱮᱦᱮᱧ ᱫᱚ ᱦᱟᱸᱜ ᱢᱟᱱᱮ ᱵᱩᱨᱩ ᱫᱮᱡᱚᱜ ᱟᱨ ᱛᱮᱦᱮᱧ ᱫᱚ ᱵᱟᱲᱟᱜᱷᱟᱴ ᱯᱚᱨᱚᱵᱽ, ᱵᱟᱲᱟᱜᱷᱟᱴ ᱯᱚᱨᱚᱵᱽ ᱨᱮᱜᱮ ᱱᱟᱦᱟᱜ ᱮᱱᱮᱡ ᱥᱮᱨᱮᱧ ᱫᱚ ᱦᱩᱭᱩᱜᱼᱟ᱾ ᱟᱫᱚ ᱚᱱᱟᱜᱮ ᱵᱩᱨᱩ ᱪᱚᱴ ᱨᱮ ᱫᱮᱡ ᱦᱩᱭ ᱟᱠᱟᱱᱟ᱾ ᱟᱫᱚ ᱵᱩᱨᱩ ᱪᱚᱴ ᱨᱮᱱᱟᱜ ᱜᱮ ᱫᱮᱡᱚᱜ ᱨᱮᱱᱟᱜ ᱪᱤᱛᱟᱹᱨ ᱤᱧ ᱩᱫᱩᱜ ᱟᱵᱚᱱ ᱠᱟᱱᱟ᱾ ᱟᱫᱚ ᱱᱚᱜᱼᱚᱭ ᱵᱩᱨᱩ ᱪᱚᱴ ᱨᱮᱜᱮ ᱱᱚᱣᱟ ᱠᱚᱫᱚ ᱠᱚ, ᱫᱚᱠᱟᱱ ᱠᱚᱫᱚ ᱠᱚ ᱤᱭᱟᱹ ᱠᱟᱫᱟ, ᱵᱟᱹᱭᱥᱟᱹᱣ ᱠᱟᱫᱟ᱾ ᱱᱚᱜᱼᱚᱭ ᱱᱚᱣᱟ ᱠᱚᱨᱮ ᱵᱩᱨᱩ ᱪᱮᱛᱟᱱ ᱨᱮᱜᱮ ᱱᱚᱣᱟ ᱤᱭᱟᱹ ᱠᱚᱫᱚ ᱟᱹᱰᱤ ᱨᱟᱹᱥᱠᱟᱹ ᱥᱟᱞᱟᱜ ᱫᱤᱥᱚᱢ ᱦᱚᱲ ᱠᱚ ᱫᱮᱡ ᱟᱠᱟᱱᱟ᱾ ᱦᱳᱭ᱾ ᱱᱚᱜᱼᱚᱭ ᱵᱩᱨᱩ ᱨᱮᱱᱟᱜ ᱥᱴᱨᱟᱠᱪᱟᱨ ᱧᱮᱞᱚᱜ ᱠᱟᱱᱟ᱾ ᱱᱚᱣᱟ ᱫᱚ ᱱᱚᱜᱼᱚᱭ ᱱᱤᱛᱚᱜ ᱱᱚᱣᱟ ᱫᱚ ᱵᱩᱨᱩ ᱪᱮᱛᱟᱱ ᱨᱮᱜᱮ ᱟᱵᱚᱨᱮᱱ ᱠᱷᱮᱨᱣᱟᱞ ᱵᱚᱝᱥᱚ ᱠᱚ ᱫᱮᱡ ᱠᱟᱛᱮ ᱠᱚ ᱟᱹᱪᱩᱨ ᱵᱟᱲᱟᱭ ᱠᱟᱱᱟ᱾ ᱵᱩᱨᱩ ᱨᱮᱱᱟᱜ ᱜᱚᱴᱟ ᱯᱟᱲᱟ ᱜᱮ ᱠᱚ ᱧᱮᱞᱮᱫ ᱠᱟᱱᱟ᱾ ᱱᱚᱜᱼᱚᱭ ᱱᱚᱰᱮ ᱫᱚ ᱱᱚᱜᱼᱚᱭ ᱥᱚᱨᱵᱚᱛ ᱫᱟᱜ ᱠᱚ ᱛᱮᱭᱟᱨ ᱠᱟᱫᱟ᱾ ᱵᱚᱭᱦᱟ, ᱛᱤᱱᱟᱹᱜ ᱠᱟᱛᱮ ᱥᱚᱨᱵᱚᱛ ᱫᱟᱜ ᱫᱚ? ᱛᱤᱱᱟᱹᱜ ᱠᱟᱛᱮ ᱥᱚᱨᱵᱚᱛ ᱫᱟᱜ ᱛᱟᱯᱮ? 10 ᱴᱟᱠᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱜᱮ᱾ ᱟᱪᱪᱷᱟ, ᱱᱟᱦᱟᱜ ᱧᱩᱭᱟᱞᱮ ᱦᱟᱸᱜ, ᱦᱟᱯᱮ ᱠᱟᱹᱡ ᱞᱮ ᱫᱟᱬᱟ ᱧᱚᱜ ᱞᱮᱠᱷᱟᱱ ᱜᱮ᱾ ᱦᱳᱭ, ᱦᱳᱭ, ᱟᱫᱚ ᱱᱚᱜᱼᱚᱭ ᱱᱚᱣᱟ ᱠᱚᱨᱮ ᱫᱚ ᱟᱭᱤᱥᱠᱨᱤᱢ ᱠᱚᱠᱚ ᱟᱹᱜᱩ ᱠᱟᱫᱟ ᱰᱩᱝᱨᱤ ᱪᱚᱴ ᱨᱮ᱾ ᱦᱳᱭ, ᱟᱫᱚ ᱱᱚᱣᱟ ᱠᱚᱫᱚ ᱱᱚᱜᱼᱚᱭ ᱫᱚᱠᱟᱱ ᱜᱮ᱾ ᱦᱮᱸ, ᱡᱚᱞ, না, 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 জল ফেলবো না, ফেলবো না। ᱱᱤᱛᱚᱜ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱚᱱᱟ ᱫᱚ ᱰᱩᱝᱨᱤ ᱪᱚᱴ ᱨᱮᱱᱟᱜ ᱠᱟᱱ ᱜᱮᱭᱟ᱾ ᱦᱮᱸ, ᱱᱩᱠᱩ ᱢᱤᱫ ᱵᱟᱨ ᱯᱩᱞᱤᱥ ᱵᱚᱭᱦᱟ ᱠᱚᱦᱚᱸ ᱠᱚ ᱫᱮᱡ ᱟᱠᱟᱱ ᱜᱮᱭᱟ᱾ ᱛᱮᱦᱮᱧ ᱫᱚ ᱟᱹᱰᱤ ᱡᱤᱵᱤ ᱥᱟᱢᱵᱟᱣ ᱢᱮᱱᱟᱜᱼᱟ, ᱚᱱᱟ ᱫᱚ ᱥᱚᱲᱮ ᱦᱩᱭᱩᱜᱼᱟ᱾ ᱠᱳᱥᱤᱥ ᱜᱮ ᱵᱟᱭ ᱦᱩᱭᱩᱜᱼᱟ᱾ ᱱᱚᱜᱼᱚᱭ ᱪᱟᱱᱟᱪᱩᱨ ᱠᱚᱠᱚ ᱫᱚᱠᱟᱱ ᱠᱟᱫᱟ, ᱱᱚᱣᱟ ᱠᱚᱨᱮ ᱜᱮ ᱱᱚᱰᱮ ᱡᱷᱚᱛᱚ ᱨᱚᱠᱚᱢ ᱡᱤᱱᱤᱥ ᱜᱮ ᱧᱟᱢᱚᱜ ᱠᱟᱱᱟ᱾ ᱱᱮᱛᱟᱨ ᱫᱚ ᱵᱩᱨᱩ ᱪᱮᱛᱟᱱ ᱨᱮᱦᱚᱸ ᱟᱹᱰᱤ ᱜᱟᱱ ᱠᱚ ᱫᱚᱠᱟᱱ ᱠᱟᱫᱟ᱾ ᱦᱳᱭ, ᱱᱚᱰᱮ ᱠᱷᱚᱱ ᱟᱫᱚ ᱠᱟᱹᱡ ᱵᱩᱨᱩ ᱨᱮᱱᱟᱜ ᱪᱤᱛᱟᱹᱨᱤᱧ ᱩᱫᱩᱜ ᱟᱵᱚᱱ ᱜᱮ᱾ ᱱᱚᱰᱮ ᱠᱷᱚᱱ ᱪᱚᱴ ᱠᱷᱚᱱ ᱚᱠᱟ ᱞᱮᱠᱟ ᱧᱮᱞᱚᱜ ᱠᱟᱱᱟ ᱥᱟᱺᱜᱤᱧ᱾ ᱱᱚᱜᱼᱚᱭ ᱵᱩᱨᱩ ᱨᱮᱱᱟᱜ ᱵᱚᱲᱚ ᱵᱩᱨᱩ ᱪᱚᱴ ᱨᱮᱱᱟᱜ ᱵᱮᱲᱦᱟᱭ ᱱᱚᱰᱮ ᱫᱟᱨᱮ ᱱᱟᱹᱲᱤ ᱠᱚ ᱧᱮᱞᱚᱜ ᱠᱟᱱᱟ᱾ ᱱᱚᱜᱼᱚᱭ ᱥᱟᱺᱜᱤᱧ ᱥᱮᱱᱟᱜ ᱪᱤᱛᱟᱹᱨ ᱧᱮᱞᱚᱜ ᱠᱟᱱᱟ ᱫᱷᱩᱛ ᱜᱮ᱾ ᱱᱚᱰᱮ ᱠᱷᱚᱱ ᱫᱚ ᱚᱱᱮ ᱟᱹᱛᱩ ᱫᱤᱥᱚᱢ ᱨᱮᱱᱟᱜ ᱪᱤᱛᱟᱹᱨ ᱧᱮᱞᱚᱜ ᱠᱟᱱᱟ᱾ ᱯᱚᱞᱥᱚ ᱯᱚᱞᱥᱚ ᱥᱤᱛᱩᱝ ᱞᱮᱠᱷᱟᱱ ᱫᱚ ᱠᱟᱹᱡ ᱵᱷᱟᱜᱮ ᱧᱚᱜ ᱜᱮ ᱧᱮᱞ ᱠᱚᱜᱼᱟ ᱦᱩᱱᱟᱹᱝ᱾ ᱟᱹᱰᱤ ᱪᱮᱦᱨᱟᱭ ᱦᱚᱭᱮᱫᱟ᱾ ᱚᱱᱟ ᱦᱚᱭ ᱜᱮ ᱱᱤᱛᱚᱜ ᱫᱚ ᱵᱩᱨᱩ ᱫᱮᱡᱚᱜ ᱥᱚᱢᱚᱭ ᱩᱫᱽᱜᱟᱹᱨ ᱦᱩᱭ ᱠᱟᱱ ᱛᱮ ᱟᱫᱚ ᱟᱹᱰᱤ ᱪᱮᱦᱨᱟ ᱚᱱᱟ ᱦᱚᱭ ᱫᱚ ᱦᱚᱲᱢᱚ ᱨᱮ ᱥᱤᱠᱤᱲ ᱥᱤᱠᱤᱲ ᱵᱩᱡᱷᱟᱹᱜ ᱠᱟᱱᱟ᱾ ᱟᱢ ᱡᱩᱫᱤ 100 ᱴᱟᱠᱟ ᱠᱚ ᱮᱢ ᱠᱟᱜ ᱢᱮᱭᱟ, ᱪᱟᱞᱟᱜ ᱠᱟᱱᱟ᱾ ᱦᱳᱭ᱾ ᱮ ᱜᱚᱭᱞᱟ᱾ ᱦᱳᱭ ᱛᱚ᱾ ᱪᱮᱫ ᱞᱮᱠᱟ ᱵᱤᱱ ᱧᱮᱞ ᱮᱫᱟ, ᱢᱟ ᱞᱟᱹᱭ ᱵᱤᱱ ᱢᱟ᱾ ᱦᱳᱭ ᱛᱚ, ᱢᱟ ᱞᱟᱹᱭ ᱵᱤᱱ, ᱪᱮᱫ ᱞᱮᱠᱟ ᱵᱤᱱ ᱧᱮᱞ ᱮᱫᱟ? ᱢᱟ ᱞᱟᱹᱭ ᱢᱮ᱾ ᱦᱮᱸ? ᱟᱢ ᱞᱟᱹᱭ ᱢᱮ᱾ ᱱᱟᱯᱟᱭ ᱜᱮᱞᱤᱧ ᱧᱮᱞ ᱠᱮᱫᱟ᱾ ᱚ, ᱱᱟᱯᱟᱭ ᱜᱮ ᱛᱚ ᱵᱟᱝ? ᱵᱮᱥ ᱛᱮᱜᱮ ᱟᱬᱜᱚ ᱦᱩᱭᱩᱜᱼᱟ᱾ ᱟᱪᱪᱷᱟ, ᱴᱷᱤᱠ ᱜᱮᱭᱟ᱾ ᱦᱳᱭ, ᱦᱳᱭ᱾ ᱴᱷᱤᱠ ᱜᱮᱭᱟ, ᱛᱟᱦᱞᱮ ᱢᱟ ᱟᱨ ᱚᱱᱠᱟ ᱜᱮᱵᱚᱱ ᱧᱮᱯᱮᱞ ᱢᱟ ᱦᱟᱸᱜ᱾ ᱦᱮᱸ? ᱢᱮᱱᱟᱜ ᱠᱚᱣᱟ, ᱤᱱᱠᱟᱹ ᱛᱟᱭᱚᱢ ᱥᱮᱫ ᱨᱮᱜᱮ ᱢᱮᱱᱟᱜ ᱠᱚᱣᱟ᱾ ᱦᱳᱭ, ᱦᱳᱭ, ᱦᱳᱭ᱾ ᱦᱤᱡᱩᱜ ᱠᱟᱱ ᱜᱮᱭᱟ ᱠᱚ᱾ ᱟᱪᱪᱷᱟ, ᱴᱷᱤᱠ ᱜᱮᱭᱟ ᱢᱟ, ᱦᱳᱭ᱾ ᱦᱳᱭ, ᱦᱳᱭ, ᱦᱳᱭ᱾ ᱦᱳᱭ, ᱟᱫᱚ ᱱᱩᱠᱩ ᱫᱚ ᱜᱚᱲᱚᱢ ᱥᱟᱹᱜᱟᱹᱭ ᱯᱮᱲᱟ ᱠᱟᱹᱡ ᱤᱧ ᱧᱟᱢ ᱞᱮᱫ ᱠᱚ ᱛᱟᱦᱮᱸᱫ, ᱩᱱᱠᱩ ᱠᱚᱧ ᱠᱩᱞᱤ ᱵᱟᱲᱟ ᱠᱮᱫ ᱠᱚᱣᱟ᱾ ᱦᱳᱭ, ᱦᱳᱭ᱾ ᱦᱚᱸ, ᱱᱚᱰᱮ ᱱᱚᱜᱼᱚᱭ ᱵᱩᱨᱩ ᱪᱚᱴ ᱨᱮᱜᱮ ᱠᱚ, ᱱᱚᱰᱮ ᱱᱚᱜᱼᱚ ᱱᱚᱝᱠᱟ ᱪᱤᱛᱟᱹᱨ ᱫᱷᱤᱨᱤ ᱨᱮᱜᱮ ᱠᱚ ᱵᱚᱸᱜᱟ ᱵᱩᱨᱩ ᱠᱟᱫᱟ ᱱᱟᱦᱟᱜ ᱯᱩᱨᱩᱵ ᱯᱟᱦᱴᱟ᱾ ᱛᱮᱦᱮᱧ ᱫᱚ ᱟᱹᱰᱤ ᱜᱟᱱ ᱜᱮ ᱮᱠᱫᱚᱢ ᱵᱩᱨᱩ ᱫᱚ ᱪᱟᱞᱟᱣ ᱟᱠᱟᱱᱟ᱾ ᱦᱳᱭ, ᱟᱫᱚ ᱱᱤᱛᱚᱜ ᱫᱚ ᱫᱮᱡᱚᱜ ᱨᱮᱱᱟᱜ ᱪᱤᱛᱟᱹᱨ ᱜᱤᱧ ᱩᱫᱩᱜ ᱟᱵᱚᱱ ᱠᱟᱱᱟ᱾ ᱱᱤᱛᱚᱜ ᱫᱚ ᱱᱚᱜᱼᱚᱭ ᱵᱩᱨᱩ ᱪᱮᱛᱟᱱ ᱫᱚ ᱫᱮᱡ ᱩᱛᱟᱹᱨ ᱦᱩᱭ ᱟᱠᱟᱱᱟ ᱪᱚᱴ ᱫᱷᱚᱡᱽ ᱨᱮᱜᱮ᱾ ᱟᱫᱚ ᱱᱚᱣᱟ ᱫᱚ ᱦᱟᱸᱜ ᱯᱟᱨᱴ 1, ᱯᱟᱨᱴ 2, 3 ᱞᱮᱠᱟᱛᱮ ᱦᱟᱸᱜ ᱤᱧ ᱩᱫᱩᱜ ᱟᱵᱚᱱᱟ᱾ ᱱᱚᱜᱼᱚ ᱱᱚᱰᱮ ᱵᱩᱨᱩ ᱪᱮᱛᱟᱱ ᱨᱮᱜᱮ ᱱᱟᱦᱟᱜ ᱢᱤᱫᱴᱷᱮᱱ ᱵᱚᱸᱜᱟ ᱛᱷᱟᱱ ᱠᱚ ᱵᱮᱱᱟᱣ ᱠᱟᱫᱟ, ᱚᱱᱟ ᱵᱚᱸᱜᱟ ᱛᱷᱟᱱ ᱥᱮᱫ ᱜᱮ ᱥᱮᱴᱮᱨᱚᱜ ᱦᱩᱭᱩᱜ ᱠᱟᱱᱟ ᱱᱟᱦᱟᱜ᱾ ᱦᱳᱭ, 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 ᱦᱳᱭ᱾ ᱦᱮᱞᱳ, ᱚᱸᱰᱮ ᱠᱷᱚᱱ ᱜᱮ ᱟᱹᱣᱨᱤ ᱯᱮ ᱦᱤᱡᱩᱜᱼᱟ? ᱞᱮᱸᱜᱟ ᱫᱷᱟᱨᱮ ᱫᱚ ᱢᱚᱱᱫᱤᱨ ᱵᱟᱹᱱᱩᱜᱼᱟ, ᱡᱚᱡᱚᱢ ᱫᱷᱟᱨᱮ᱾ ᱦᱳᱭ᱾ ᱱᱚᱜᱼᱚ ᱱᱚᱰᱮ ᱢᱤᱫᱴᱟᱝ ᱵᱚᱸᱜᱟ ᱵᱩᱨᱩ ᱨᱮᱱᱟᱜ ᱪᱤᱛᱟᱹᱨ ᱢᱮᱱᱟᱜᱼᱟ, ᱰᱩᱝᱨᱤ ᱪᱚᱴ ᱩᱛᱟᱹᱨ ᱨᱮᱜᱮ, ᱮᱠᱫᱚᱢ ᱚᱱᱟ ᱫᱚ ᱪᱚᱴ ᱫᱷᱚᱡᱽ ᱨᱮᱜᱮ᱾ ᱱᱚᱜᱼᱚ ᱱᱚᱰᱮ ᱠᱚ ᱵᱚᱸᱜᱟ ᱵᱩᱨᱩᱭᱮᱫᱟ᱾ ᱦᱳᱭ᱾ ᱢᱟᱨᱟᱝ ᱵᱩᱨᱩᱣᱟᱜ ᱪᱤᱛᱟᱹᱨ᱾ ᱠᱚ ᱜᱤᱰᱤᱭᱮᱫᱟ, ᱚᱱᱟ ᱠᱟᱛᱮ ᱜᱮ ᱦᱟᱸᱜ ᱠᱚ ᱨᱩᱣᱟᱹᱲ ᱪᱟᱞᱟᱜ ᱠᱟᱱᱟ᱾ ᱟᱪᱪᱷᱟ, ᱢᱟ ᱮᱱᱠᱷᱟᱱ ᱱᱤᱛᱚᱜ ᱫᱚ